ᱚᱱᱚᱬᱦᱮ ᱯᱟᱨᱛᱷᱚ ᱦᱟᱲᱟᱢ, ᱚᱱᱚᱞᱤᱭᱟᱹ ᱵᱚᱠᱚᱧ ᱵᱮᱥᱨᱟ᱾ ᱯᱟᱨᱛᱷᱚ ᱦᱟᱲᱟᱢ᱾ ᱟᱢ ᱜᱮᱢ ᱫᱟᱲᱮᱭᱟᱫᱟ ᱥᱟᱹᱨᱤ ᱛᱮᱦᱚᱸ ᱢᱟᱹᱱᱢᱤ ᱡᱤᱣᱤ ᱨᱮ ᱫᱤᱞ ᱫᱟᱲᱮ ᱛᱮ᱾ ᱟᱢ ᱜᱮᱢ ᱡᱤᱛᱠᱟᱹᱨ ᱮᱱᱟ ᱥᱟᱹᱨᱤ ᱢᱟᱹᱱᱢᱤ ᱮᱲᱮ ᱛᱮ᱾ ᱟᱞᱚᱢ ᱢᱚᱱᱮ ᱡᱚᱝᱟ ᱪᱟᱵᱟᱭᱮᱱᱟ ᱱᱚᱰᱮ᱾ ᱥᱟᱱᱟᱢ ᱢᱟᱹᱱᱢᱤ ᱢᱚᱱᱮ ᱨᱮ ᱢᱤᱫᱴᱟᱝ ᱠᱟᱛᱷᱟ ᱜᱮ ᱞᱟᱹᱭ ᱥᱟᱰᱮ᱾ ᱪᱮᱫ ᱞᱟᱹᱭ ᱢᱮᱥᱮ? ᱵᱟᱝ, ᱵᱟᱝ ᱯᱟᱨᱛᱷᱚ ᱦᱟᱲᱟᱢ, ᱟᱢ ᱫᱚ ᱵᱟᱝ᱾ ᱞᱟᱹᱭ ᱟᱠᱚ ᱥᱟᱱᱟᱢ ᱢᱟᱹᱱᱢᱤ ᱟᱨ ᱟᱠᱚ ᱟᱠᱚ ᱠᱚ ᱠᱩᱠᱞᱤᱜᱼᱟ᱾ ᱫᱤᱥᱚᱢ ᱨᱮ ᱥᱮ ᱯᱚᱱᱚᱛ ᱨᱮ ᱡᱟᱦᱟᱸᱭ ᱥᱤᱠᱷᱱᱟᱹᱛ ᱨᱤᱱ ᱢᱩᱞ ᱢᱩᱨᱫᱷᱩᱱ ᱠᱷᱩᱱᱴᱤ, ᱥᱟᱹᱨᱤ ᱛᱮᱦᱚᱸ ᱞᱟᱹᱭᱛᱮ ᱞᱟᱡᱟᱣ ᱵᱩᱡᱷᱟᱹᱜᱼᱟ, ᱪᱟᱹᱠᱨᱤ ᱠᱩᱢᱵᱽᱲᱩ ᱨᱤᱱ ᱩᱱᱠᱩ ᱜᱮ ᱠᱷᱟᱢ ᱠᱷᱩᱱᱴᱤ᱾ ᱟᱢ ᱜᱮ ᱪᱮᱛᱟᱢ ᱛᱟᱦᱮᱸ ᱠᱟᱱᱟ ᱥᱤᱠᱠᱷᱟ ᱢᱚᱱᱛᱨᱤ, ᱟᱢ ᱜᱮᱢ ᱛᱟᱦᱮᱸ ᱠᱟᱱᱟ ᱥᱤᱞᱯᱚ ᱢᱚᱱᱛᱨᱤ᱾ ᱡᱚᱱᱚᱜᱚᱱ ᱠᱚ ᱠᱟᱹᱭ ᱟᱠᱟᱫᱟ, ᱮᱢ ᱟᱠᱟᱫ ᱢᱮᱭᱟ ᱠᱚ ᱟᱢ ᱜᱮ ᱵᱷᱳᱴ ᱵᱟᱹᱲᱛᱤ᱾ ᱛᱤᱱᱟᱹᱢ ᱮᱲᱮ ᱥᱟᱹᱨᱤᱢ ᱨᱚᱲ ᱞᱮᱫᱟ ᱟᱢ ᱜᱮ ᱯᱟᱨᱛᱷᱚ ᱦᱟᱲᱟᱢ᱾ ᱱᱤᱛᱚᱜ ᱚᱱᱟ ᱠᱟᱛᱷᱟ ᱟᱸᱡᱚᱢ ᱞᱮᱠᱷᱟᱱ ᱥᱤᱠᱷᱱᱟᱹᱛ ᱢᱟᱹᱱᱢᱤ ᱠᱚᱣᱟᱜ ᱢᱟᱭᱟᱝ ᱞᱚᱞᱚᱜ ᱠᱟᱱ, ᱨᱟᱹᱜᱤ ᱮᱫᱽᱨᱚ ᱛᱮ ᱚᱴᱮᱡᱚᱜ ᱠᱟᱱ ᱛᱟᱠᱚ ᱠᱚᱲᱟᱢ᱾ ᱵᱟᱢ ᱩᱭᱦᱟᱹᱨ ᱞᱮᱫᱟ, ᱵᱟᱢ ᱫᱤᱥᱟᱹ ᱞᱮᱫᱟ ᱢᱟᱹᱱᱢᱤ ᱠᱚᱣᱟᱜ ᱠᱟᱛᱷᱟ᱾ ᱵᱮᱜᱚᱢᱯᱩᱨ ᱵᱟᱸᱫᱷᱜᱚᱲᱟ ᱦᱤᱲᱤᱧᱚᱜ ᱠᱟᱱᱟ, ᱵᱟᱝ, ᱵᱮᱜᱚᱢᱯᱩᱨ ᱵᱟᱸᱫᱷᱜᱚᱲᱟ ᱵᱟᱨᱩᱭᱯᱩᱨ ᱜᱟᱹᱲᱭᱟᱹ ᱜᱷᱟᱴ ᱨᱮ ᱟᱢ ᱥᱟᱞᱟᱜ ᱚᱨᱯᱤᱛᱟ᱾ ᱩᱢᱩᱞ ᱞᱮᱫᱮᱭᱟᱢ, ᱯᱷᱩᱴᱟᱹᱣ ᱞᱮᱫᱟᱢ ᱠᱩᱢᱵᱽᱲᱩ ᱴᱟᱠᱟᱛᱮ ᱠᱤᱨᱤᱧ ᱚᱱᱟ ᱨᱚᱝᱜᱤᱱ ᱪᱷᱟᱛᱟ᱾ ᱥᱟᱹᱨᱤ ᱛᱮᱦᱚᱸ ᱯᱟᱨᱛᱷᱚ ᱦᱟᱲᱟᱢ, ᱟᱢ ᱜᱮᱢ ᱫᱮᱠᱷᱟᱣ ᱠᱮᱫᱟ ᱦᱟᱲᱟᱢ ᱠᱟᱛᱮᱫ ᱡᱩᱣᱟᱹᱱ ᱨᱩᱣᱟᱹᱲ᱾ ᱱᱚᱣᱟ ᱠᱟᱛᱷᱟ ᱱᱟᱜᱟᱢ ᱨᱮ ᱥᱮ ᱢᱟᱹᱱᱢᱤ ᱢᱚᱱᱮ ᱨᱮ ᱚᱞ ᱛᱟᱦᱮᱱ ᱡᱟᱡᱩᱜᱽ ᱡᱤᱭᱟᱹᱲ᱾ ᱦᱟᱲᱟᱢ ᱮᱲᱮ ᱢᱮᱱ ᱮᱫᱟ, ᱦᱟᱲᱟᱢ ᱮᱲᱮᱢ ᱢᱮᱱ ᱮᱫᱟ ᱥᱟᱹᱨᱤ, ᱠᱩᱢᱵᱽᱲᱩ ᱠᱮᱫᱟᱢ ᱠᱳᱴᱤ ᱠᱳᱴᱤ᱾ ᱚᱦᱚᱱᱟ ᱚᱨᱯᱤᱛᱟ ᱢᱳᱱᱟᱞᱤᱥᱟ ᱠᱚᱣᱟᱜ ᱪᱮᱯᱮᱡ ᱠᱷᱟᱹᱛᱤᱨᱮᱢ ᱟᱠᱚᱣᱟᱜ ᱱᱚᱨᱚᱢ ᱞᱤᱯᱤᱥᱴᱤᱠ ᱞᱩᱴᱤ᱾ ᱵᱟᱢ ᱩᱭᱦᱟᱹᱨ ᱞᱮᱫ ᱠᱚᱣᱟ, ᱵᱟᱢ ᱫᱤᱥᱟᱹ ᱞᱮᱫ ᱠᱚᱣᱟ ᱥᱤᱠᱷᱱᱟᱹᱛ ᱢᱟᱹᱱᱢᱤ, ᱡᱟᱦᱟᱸᱭ MA, BEd, PhD ᱠᱚᱣᱟᱜ ᱠᱟᱛᱷᱟ᱾ ᱩᱢᱮᱨ ᱵᱟᱹᱲᱛᱤᱭᱮᱱ ᱛᱟᱠᱚᱣᱟ, ᱪᱟᱹᱠᱨᱤ ᱵᱟᱠᱚ ᱧᱟᱢ᱾ ᱵᱟᱝ ᱯᱟᱲᱦᱟᱣ ᱵᱟᱝ ᱡᱳᱜᱽᱜᱚᱛᱟᱣᱟᱱ ᱛᱮᱦᱮᱧ ᱪᱟᱹᱠᱨᱤ ᱠᱟᱱᱟ ᱠᱚ, ᱪᱟᱹᱠᱨᱤᱢ ᱮᱢ ᱟᱠᱟᱫ ᱠᱚᱣᱟ ᱟᱢ᱾ ᱟᱢ ᱫᱚ ᱦᱟᱲᱟᱢ ᱥᱤᱠᱷᱱᱟᱹᱛ ᱢᱟᱹᱱᱢᱤ ᱠᱚᱣᱟᱜ ᱪᱮᱯᱮᱡ ᱟᱠᱟᱫᱟᱢ ᱢᱟᱭᱟᱢ᱾ ᱟᱢ ᱫᱚ ᱦᱟᱲᱟᱢ ᱥᱤᱠᱷᱱᱟᱹᱛ ᱢᱟᱹᱱᱢᱤ ᱠᱚᱣᱟᱜ ᱪᱮᱯᱮᱡ ᱟᱠᱟᱫᱟᱢ ᱢᱟᱭᱟᱢ᱾ ᱱᱤᱛᱚᱜ ᱨᱩᱠᱷᱟᱹᱭ ᱵᱟᱹᱱᱩᱜ ᱛᱟᱢᱟ, ᱥᱚᱜᱟᱜ ᱢᱮᱭᱟ ᱠᱚ ED CBI ᱞᱮᱠᱟᱱ ᱠᱟᱹᱲᱣᱟᱹ ᱟᱭᱟᱝ᱾ ᱪᱷᱤ ᱪᱷᱤ, ᱞᱟᱡᱟᱣ ᱵᱩᱡᱷᱟᱹᱣ ᱢᱮ ᱯᱟᱨᱛᱷᱚ ᱦᱟᱲᱟᱢ, ᱵᱷᱟᱹᱜᱤ ᱠᱟᱹᱢᱤ ᱨᱮᱫᱚ ᱦᱚᱨᱚᱜᱟᱜ ᱢᱮ ᱛᱟᱦᱮᱸᱫ ᱠᱚ ᱜᱟᱞᱟᱝ ᱵᱟᱦᱟ ᱢᱟᱞᱟ᱾ ᱪᱟᱹᱠᱨᱤ ᱠᱩᱢᱵᱽᱲᱩ ᱴᱟᱠᱟ ᱱᱤᱛᱚᱜ ᱟᱢᱟᱜ ᱠᱳᱴᱤ ᱠᱳᱴᱤ᱾ ᱱᱤᱛᱚᱜ ᱢᱟᱹᱱᱢᱤ ᱨᱟᱹᱜᱤ ᱟᱹᱲᱤᱥ ᱛᱮ ᱟᱢ ᱠᱚ ᱪᱮᱛᱟᱱ ᱨᱮ ᱡᱩᱛᱟᱹ ᱠᱚ ᱪᱟᱯᱟᱫ, ᱚᱱᱟ ᱜᱮ ᱟᱠᱚᱣᱟᱜ ᱨᱟᱹᱜᱤ ᱠᱚ ᱦᱟᱞᱟᱭᱟ᱾ ᱡᱚᱦᱟᱨ ᱜᱮ᱾ ᱢᱟ ᱮᱱᱠᱷᱟᱱ ᱥᱟᱱᱟᱢ ᱠᱚᱜᱮ ᱱᱚᱣᱟ ᱚᱱᱚᱬᱦᱮ ᱯᱟᱦᱴᱟ ᱠᱷᱚᱱᱟᱜ ᱥᱟᱹᱜᱩᱱ ᱫᱟᱨᱟᱢ᱾ ᱱᱚᱣᱟ ᱚᱱᱚᱬᱦᱮ ᱚᱱᱚᱞᱤᱭᱟᱹ ᱵᱚᱠᱚᱧ ᱵᱮᱥᱨᱟ, ᱚᱱᱚᱬᱦᱮ ᱯᱟᱨᱛᱷᱚ ᱦᱟᱲᱟᱢ᱾ ᱵᱷᱟᱹᱜᱤ ᱯᱮ ᱵᱩᱡᱷᱟᱹᱣ ᱠᱟᱜ ᱠᱷᱟᱱ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱡᱚᱦᱟᱨ ᱜᱮ᱾